ᱥᱟᱹᱜᱩᱱ ᱫᱟᱨᱟᱢ᱾ ᱟᱨ ᱮᱱᱟᱝ ᱫᱚ ᱵᱟᱹᱧ ᱫᱮᱠᱷᱟᱣᱟᱫ ᱯᱮᱭᱟ ᱠᱤ ᱟᱞᱮ ᱵᱟᱡᱟᱨ ᱞᱮ ᱦᱮᱡ ᱟᱠᱟᱱᱟ, ᱛᱚᱵᱮ ᱱᱤᱛᱚᱜ ᱤᱧ ᱫᱮᱠᱷᱟᱣ ᱟᱯᱮ ᱠᱟᱱᱟ᱾ ᱛᱚᱵᱮ ᱱᱤᱛᱚᱜ ᱞᱮ ᱦᱮᱡ ᱟᱠᱟᱱᱟ ᱥᱩᱱᱫᱚᱨᱱᱚᱜᱚᱨ ᱵᱟᱡᱟᱨ᱾ ᱟᱨ ᱱᱤᱛᱚᱜ ᱠᱟᱹᱴᱤᱡ ᱰᱷᱮᱨ ᱥᱚᱯᱤᱝ ᱠᱟᱜᱼᱟ, ᱵᱟᱹᱧ ᱫᱮᱠᱷᱟᱣᱟᱫ ᱯᱮᱭᱟ, ᱚᱱᱟ ᱠᱚᱫᱚ ᱱᱟᱦᱟᱜ ᱚᱲᱟᱜ ᱪᱟᱞᱟᱜ ᱤᱧ ᱱᱤᱛᱚᱜ ᱤᱧ ᱫᱮᱠᱷᱟᱣ ᱯᱮᱭᱟ᱾ ᱟᱨ ᱱᱚᱣᱟ ᱫᱚ ᱠᱟᱱᱟ ᱥᱩᱱᱫᱚᱨᱱᱚᱜᱚᱨ ᱢᱟᱨᱠᱮᱴ᱾ ᱟᱨ ᱱᱤᱛᱚᱜ ᱦᱚᱸ ᱫᱤᱣᱟᱞᱤ ᱪᱟᱞᱟᱜ ᱠᱟᱱ ᱜᱮᱭᱟ᱾ ᱟᱨ ᱫᱚ ᱱᱟᱦᱟᱜ ᱟᱞᱮᱭᱟᱜ ᱫᱚ ᱜᱟᱯᱟ ᱱᱟᱦᱟᱜ ᱥᱚᱦᱨᱟᱭ ᱠᱟᱱᱟ᱾ ᱟᱨ ᱚᱱᱱᱟᱱᱱᱚ ᱵᱞᱚᱜ᱾ ᱜᱟᱯᱟ ᱫᱚ ᱫᱟᱠᱟ ᱫᱤᱱ᱾ ᱦᱮᱸ? ᱜᱟᱯᱟ ᱫᱚᱵᱚ ᱫᱟᱠᱟᱭᱟ᱾ ᱦᱳᱭ, ᱜᱟᱯᱟ ᱫᱚ ᱱᱟᱦᱟᱜ ᱞᱮ ᱫᱟᱠᱟᱭᱟ ᱟᱨ ᱢᱮᱭᱟᱝ ᱠᱷᱩᱱᱴᱟᱹᱣ᱾ ᱟᱨ ᱢᱮᱭᱟᱝ ᱠᱷᱩᱱᱴᱟᱹᱣ᱾ ᱛᱚᱵᱮ ᱚᱱᱟ ᱠᱚᱨᱮᱧ ᱫᱮᱠᱷᱟᱣ ᱟᱯᱮᱭᱟ, ᱚᱱᱟ ᱦᱚᱸ ᱧᱮᱞ ᱯᱮ ᱱᱟᱦᱟᱜ᱾ ᱟᱨ ᱪᱚᱞᱚ ᱵᱚᱱ ᱥᱴᱟᱨᱴᱟ᱾ ᱮᱫᱤ ᱯᱟᱴᱟᱠᱟ᱾ ᱯᱟᱴᱟᱠᱟ, ᱦᱳᱭ, ᱛᱟᱭᱱᱚᱢ ᱛᱮ ᱱᱟᱦᱟᱜ ᱵᱚᱱ ᱦᱟᱛᱟᱣᱟ ᱯᱟᱴᱟᱠᱟ᱾ ᱥᱴᱚᱯ᱾ ᱪᱚᱞᱚᱧ ᱫᱮᱠᱷᱟᱣ ᱟᱯᱮᱭᱟ ᱱᱟᱦᱟᱜ, ᱨᱳᱰ ᱠᱚᱧ ᱫᱮᱠᱷᱟᱣ ᱛᱟᱨᱟ ᱟᱯᱮᱭᱟ᱾ ᱟᱡ ᱢᱟᱢᱟᱭ ᱧᱟᱢ, ᱟᱹᱞᱤᱧ ᱢᱟᱢᱟᱭ ᱧᱟᱢ ᱟᱠᱟᱫᱮᱭᱟ, ᱫᱮᱠᱷᱟᱣ ᱟᱯᱮ ᱠᱟᱹᱱᱟᱹᱧ᱾ ᱪᱚᱞᱚ, ᱱᱚᱛᱮ ᱨᱮ ᱢᱟᱢᱟ ᱢᱮᱱᱟᱭᱟ, ᱢᱟᱢᱟ ᱵᱮᱥᱛ ᱢᱮᱱᱟᱭᱟ᱾ ᱚᱱᱛᱮ ᱨᱮ ᱜᱮᱭᱟ ᱠᱚ᱾ ᱱᱚᱰᱮ ᱪᱟᱣᱢᱤᱱ ᱥᱴᱚᱞ ᱢᱮᱱᱟᱜᱼᱟ ᱥᱩᱨ ᱨᱮᱜᱮ᱾ ᱮᱫᱤ ᱯᱟᱴᱟᱠᱟ ᱛᱟᱣ ᱪᱮ ᱛᱚᱵᱮ ᱨᱳᱰ ᱱᱟᱦᱟᱜ ᱤᱧ ᱫᱮᱠᱷᱟᱣ ᱟᱯᱮᱭᱟ ᱪᱮᱫ ᱞᱮᱠᱟ ᱞᱮ ᱪᱟᱞᱟᱜ ᱠᱟᱱᱟ᱾ ᱱᱤᱛᱚᱜ ᱫᱚ ᱱᱟᱦᱟᱜ ᱵᱚᱱ ᱪᱟᱞᱟᱜᱼᱟ, ᱪᱚᱞᱚᱧ ᱫᱮᱠᱷᱟᱣ ᱟᱯᱮᱭᱟ᱾ ᱯᱟᱴᱟᱠᱟ ᱛᱟᱣ ᱪᱟᱞᱟᱜ᱾ ᱚᱱᱟ ᱫᱚ ᱱᱟᱦᱟᱜ ᱤᱭᱟᱹ, ᱱᱚᱜᱼᱚᱭ ᱨᱟᱢᱠᱨᱤᱥᱱᱚ ᱯᱷᱟᱨᱱᱤᱪᱟᱨ᱾ ᱱᱚᱰᱮ ᱟᱹᱰᱤ ᱥᱚᱠᱛᱚ ᱵᱟᱹᱛᱤ ᱡᱩᱞᱚᱜ ᱠᱟᱱᱟ ᱱᱚᱰᱮ ᱦᱚᱸ᱾ ᱛᱮᱦᱮᱧ ᱡᱮᱛᱮ ᱫᱚᱠᱟᱱ ᱠᱷᱩᱥᱤᱭᱟ ᱠᱚ ᱢᱟᱱᱟᱣᱮᱫᱼᱟ᱾ ᱱᱚᱰᱮ ᱫᱤᱣᱟᱞᱤ ᱠᱚ ᱠᱷᱩᱥᱤᱭᱟ ᱠᱚ ᱢᱟᱱᱟᱣᱮᱫᱼᱟ᱾ ᱜᱟᱭᱤᱥ, ᱛᱚᱵᱮ ᱱᱤᱛᱚᱜ ᱛᱩᱨᱟᱱᱛ ᱜᱮᱴ ᱵᱚᱱ ᱥᱮᱴᱮᱨᱮᱱᱟ᱾ ᱤᱧ ᱯᱟᱹᱪᱷᱞᱟᱹᱭᱮᱱᱟ ᱥᱮ, ᱚᱱᱟ ᱞᱟᱹᱜᱤᱫ ᱵᱟᱹᱧ ᱫᱮᱠᱷᱟᱣᱟᱫ ᱯᱮᱭᱟ᱾ ᱧᱮᱞ ᱯᱮ, ᱚᱱᱛᱮ ᱛᱤᱧ ᱥᱠᱩᱞ ᱛᱤᱧ ᱪᱟᱞᱟᱣᱮᱱᱟ᱾ ᱟᱨ ᱱᱚᱜᱼᱚ ᱱᱚᱰᱮ ᱫᱟᱨᱮ ᱧᱮᱞ ᱯᱮ, ᱟᱹᱰᱤ ᱪᱮᱦᱨᱟ ᱠᱚ ᱥᱟᱡᱟᱣ ᱠᱟᱜᱼᱟ᱾ ᱵᱟᱹᱛᱤ ᱠᱚ ᱟᱹᱰᱤ ᱪᱮᱦᱨᱟ ᱠᱚ ᱥᱟᱡᱟᱣ ᱠᱟᱜᱼᱟ, ᱵᱮᱥ ᱴᱷᱤᱠ ᱠᱚ ᱧᱮᱞ ᱯᱮ ᱧᱮᱞᱮᱜᱼᱟ᱾ ᱛᱚᱵᱮ ᱱᱤᱛᱚᱜ ᱚᱲᱟᱜ ᱱᱟᱜ ᱵᱚᱱ ᱥᱮᱴᱮᱨᱮᱱᱟ᱾ ᱤᱧ ᱟᱬᱜᱚᱱ ᱠᱟᱹᱱᱟᱹᱧ, ᱤᱧ ᱟᱹᱰᱤ ᱥᱚᱠᱛᱤᱧ ᱞᱟᱸᱜᱟ ᱟᱠᱟᱱᱟ᱾ ᱯᱟᱯᱟ ᱵᱟᱭ ᱧᱮᱞ ᱧᱟᱢᱚᱜ ᱠᱟᱱᱟ ᱥᱮ, ᱤᱧ ᱠᱟᱹᱴᱤᱡ ᱵᱟᱹᱛᱤ ᱧᱚᱜᱮᱭᱟᱹᱧ ᱯᱟᱯᱟ᱾ ᱯᱷᱞᱮᱥ ᱞᱟᱭᱤᱴ ᱤᱧ ᱚᱱ ᱠᱮᱜᱼᱟ᱾ ᱟᱨ ᱱᱚᱛᱮ ᱨᱮ ᱜᱟᱹᱰᱤ ᱛᱟᱵᱚᱱ ᱚᱡᱽᱨᱟ ᱟᱠᱟᱱᱟ, ᱧᱮᱞ ᱯᱮᱥᱮ᱾ देखने तो पता चलेगा। ढक, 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 ढक। ᱢᱟᱢᱢᱤ ᱛᱟᱵᱚᱱᱮ ᱠᱷᱩᱞᱟᱹᱣ ᱠᱮᱜᱼᱟ᱾ ᱚᱲᱟᱜ ᱵᱚᱱ ᱥᱮᱴᱮᱨᱱᱟ᱾ ᱱᱚᱛᱮ ᱛᱟᱵᱚᱱ ᱴᱳᱴᱳ, ᱱᱚᱜᱼᱚᱭ ᱴᱳᱴᱳ ᱵᱮᱴᱟ, ᱱᱚᱜᱼᱚᱭ ᱯᱟᱯᱟ 50 ᱨᱩᱯᱤᱭᱟᱭ ᱧᱟᱢ ᱠᱮᱜᱼᱟ ᱚᱝᱠᱤᱛᱟ ᱦᱟᱜ᱾ ᱱᱚᱣᱟ ᱫᱚ ᱠᱤᱥᱮᱥ᱾ ᱚᱠᱟᱴᱟᱜ ᱯᱷᱞᱮᱵᱟᱨ ᱠᱟᱱᱟ ᱪᱷᱳᱴᱤ? ᱫᱩᱫᱷ ᱟᱨ ᱳᱨᱤᱭᱳ ᱟᱞᱮ᱾ ᱪᱚᱞᱚᱧ ᱫᱮᱠᱷᱟᱣ ᱟᱯᱮᱭᱟ ᱪᱮᱫ ᱠᱚᱧ ᱦᱟᱛᱟᱣ ᱠᱮᱜᱼᱟ᱾ ᱟᱭ, ᱨᱮᱭᱟᱲᱮᱱᱟ᱾ ᱪᱚᱞᱚ, ᱱᱤᱛᱚᱜ ᱱᱟᱦᱟᱜ ᱯᱟᱯᱟᱭ ᱥᱩᱴᱤᱝᱟ, ᱳᱠᱮ? ᱧᱮᱞ ᱯᱮ᱾ ᱤᱧ ᱠᱟᱹᱴᱤᱡ ᱤᱧ ᱚᱯᱷ ᱧᱚᱜᱮᱜᱼᱟ᱾ ᱥᱚᱨᱤ᱾ ᱟᱨᱮ, ᱪᱤᱠᱟᱹᱜ ᱠᱟᱱᱟ? ᱪᱚᱞᱚ, ᱫᱮᱠᱷᱟᱣ ᱟᱯᱮ ᱠᱟᱹᱱᱟᱹᱧ᱾ ᱱᱚᱣᱟ ᱫᱚ ᱠᱟᱱᱟ ᱯᱤᱝᱠ ᱠᱟᱞᱟᱨ ᱥᱮᱴ, ᱡᱟᱦᱟᱱᱟᱜ ᱤᱭᱩᱡᱽ ᱞᱟᱹᱜᱤᱫ ᱤᱧ ᱱᱟᱦᱟᱜ ᱣᱟᱞ ᱢᱮᱜᱟᱡᱤᱱ ᱫᱟᱥᱮᱨᱟ ᱣᱟᱞᱟ ᱰᱨᱚᱭᱤᱝ ᱵᱮᱱᱟᱣ ᱨᱮ, ᱟᱨ ᱰᱨᱚᱭᱤᱝ ᱫᱚᱧ ᱠᱚᱢᱯᱞᱤᱴ ᱠᱮᱜᱼᱟ᱾ ᱱᱤᱛᱚᱜ ᱠᱟᱞᱟᱨᱤᱝ ᱛᱤᱧ ᱠᱚᱢᱯᱞᱤᱴ ᱟᱹᱧ ᱱᱟᱦᱟᱜ᱾ ᱱᱩᱭ ᱛᱟᱵᱚᱱ ᱯᱷᱟᱲ ᱠᱮᱜᱼᱟᱭ ᱡᱚᱢ ᱵᱟᱠᱷᱨᱟ᱾ ᱟᱪᱪᱷᱟ, ᱪᱮᱫ ᱤᱧ ᱢᱮᱱᱮᱫ ᱛᱟᱦᱮᱸᱫ? ᱱᱚᱜᱼᱚᱭ, ᱱᱚᱣᱟ ᱫᱚ ᱛᱤᱧ ᱥᱠᱩᱞ ᱯᱮᱱᱴ ᱠᱟᱱᱟ, ᱡᱟᱦᱟᱱᱟᱜ ᱤᱧ ᱤᱫᱤᱭᱟ ᱥᱠᱩᱞ᱾ ᱨᱮᱭᱟᱲ ᱥᱮᱴᱮᱨ ᱮᱱᱟ ᱛᱟᱵᱚᱱ᱾ ᱟᱪᱪᱷᱟ, ᱪᱮᱫ ᱞᱮᱠᱟᱧ ᱟᱱᱵᱚᱠᱥᱤᱝᱟ? ᱪᱷᱳᱴᱤ ᱠᱮᱧᱪᱤ ᱛᱟᱵᱚᱱ᱾ ᱦᱟᱱᱮ ᱛᱟᱨᱟ᱾ ᱱᱮ᱾ ᱱᱮ᱾ ᱵᱟᱹᱨᱩᱫ ᱞᱮᱠᱟ ᱜᱮ ᱧᱮᱞᱚᱜ ᱠᱟᱱᱟ᱾ ᱤᱧ ᱢᱟᱛᱚᱧ ᱵᱚᱛᱚᱨᱚᱜ ᱠᱟᱱᱟ᱾ ᱵᱮᱥ ᱴᱷᱤᱠ ᱧᱮᱞ ᱯᱮ, ᱵᱟᱹᱨᱩᱫ ᱞᱮᱠᱟ ᱜᱮ ᱧᱮᱞᱚᱜ ᱠᱟᱱᱟ ᱥᱮ? ᱦᱮᱸᱪᱮ? ᱠᱚᱢᱮᱱᱴ ᱨᱮ ᱞᱟᱹᱭᱟᱹᱧ ᱯᱮ᱾ ᱪᱚᱞᱚᱧ ᱜᱮᱫ ᱦᱟᱯᱮᱧ ᱧᱮᱞᱟ᱾ ᱟᱹᱰᱤ ᱪᱮᱦᱨᱟ ᱢᱩᱞᱟᱭᱚᱢ ᱜᱮ᱾ ᱱᱚᱜᱼᱚᱭ᱾ ᱱᱚᱣᱟ ᱫᱚ ᱠᱟᱹᱴᱤᱡ ᱞᱟᱢᱵᱟ ᱜᱮ, ᱢᱚᱛᱞᱚᱵ ᱞᱟᱢᱵᱟ ᱜᱮ, ᱪᱩᱲᱤ ᱞᱮᱠᱟ ᱱᱟᱜ ᱛᱤᱧ ᱤᱭᱟᱹᱜᱼᱟ᱾ ᱪᱩᱲᱤ ᱵᱮᱱᱟᱜᱼᱟ᱾ ᱪᱩᱲᱤ ᱵᱮᱱᱟᱜ ᱥᱮ ᱵᱟᱝ, ᱚᱱᱟ ᱫᱚ ᱫᱚᱥᱟᱨ ᱡᱷᱟᱢᱮᱞᱟ᱾ ᱟᱫᱚ ᱞᱟᱢᱵᱟ ᱦᱤᱥᱟᱹᱵ ᱛᱮ ᱦᱟᱛᱟᱣ ᱢᱟᱥᱮ, ᱢᱟᱥᱮ ᱵᱤᱴᱤ ᱦᱚᱨᱚᱜ ᱵᱤᱰᱟᱹᱣ ᱢᱮ᱾ ᱟᱪᱪᱷᱟ, ᱦᱚᱨᱚᱜᱚᱜ ᱢᱮ ᱱᱟᱜ ᱛᱟᱭᱚᱢ ᱛᱮ᱾ ᱛᱟᱭᱱᱚᱢ ᱛᱮᱱᱟᱜ ᱦᱚᱨᱚᱜ ᱟᱛᱮᱧ ᱫᱮᱠᱷᱟᱣ ᱟᱯᱮᱭᱟ, ᱱᱤᱛᱚᱜ ᱫᱚ ᱥᱮ ᱵᱟᱹᱧ ᱫᱮᱠᱷᱟᱣ ᱟᱯᱮ ᱠᱟᱱᱟ᱾ ᱟᱨ ᱥᱟᱢᱴᱟᱣ ᱛᱤᱧ ᱫᱚᱦᱚ ᱠᱮᱜᱼᱟ᱾ ᱟᱨ ᱱᱚᱣᱟ ᱫᱚ ᱠᱟᱱᱟ ᱛᱟᱵᱚᱱ ᱵᱞᱮᱠ ᱯᱮᱱᱴ᱾ ᱟᱨᱚ ᱠᱮᱧᱪᱤ᱾ ᱪᱷᱤᱴ ᱚᱪᱚᱜᱚᱜ ᱜᱮᱭᱟ ᱚᱱᱟ ᱫᱚ᱾ ᱪᱷᱤᱴ ᱟᱫᱚ ᱵᱟᱹᱧ ᱧᱮᱞ ᱧᱟᱢᱮᱫ ᱫᱚ ᱚᱠᱟ ᱥᱮᱫ ᱚᱱᱮ ᱞᱟᱛᱟᱨ ᱥᱟᱦᱟ ᱨᱮ ᱢᱮᱱᱟᱜᱼᱟ᱾ ᱱᱚᱜᱼᱚᱭ ᱛᱟᱵᱚᱱ ᱵᱞᱮᱠ ᱠᱟᱞᱟᱨ᱾ ᱱᱚᱣᱟ ᱦᱚᱸ ᱚᱱᱠᱟ ᱜᱮ ᱚᱥᱟᱨ ᱧᱚᱜ ᱜᱮᱭᱟ᱾ ᱵᱟᱹᱨᱩᱫ ᱠᱚ ᱫᱚᱦᱚ ᱠᱮᱜᱼᱟ᱾ ᱮᱯᱟ! ᱮᱯᱟ! ᱮᱯᱟ, ᱧᱮᱞᱤᱧ ᱢᱮ᱾ ᱱᱚᱜᱼᱚᱭ᱾ ᱪᱷᱳᱴᱤ ᱦᱚᱲ ᱫᱚ ᱫᱚᱛᱚ ᱜᱟᱱᱚᱜᱼᱟ᱾ ᱱᱚᱜᱼᱚᱭ᱾ ᱱᱚᱣᱟ ᱫᱚ ᱠᱟᱱᱟ ᱵᱞᱮᱠ ᱯᱮᱱᱴ, ᱡᱟᱦᱟᱸ ᱵᱞᱮᱠ ᱵᱟᱝᱜᱮ ᱜᱨᱮ ᱫᱤᱱ ᱦᱮᱸ ᱴᱨᱟᱣᱡᱟᱨ ᱠᱚ ᱢᱮᱱᱟ᱾ ᱴᱨᱟᱣᱡᱟᱨ᱾ ᱴᱨᱟᱣᱡᱟᱨ᱾ ᱱᱤᱛᱚᱜ ᱫᱚ ᱠᱟᱱᱟ ᱯᱟᱹᱨᱤ ᱟᱵᱚᱣᱟᱜ ᱤᱱᱟᱨ, ᱥᱠᱩᱞ ᱤᱱᱟᱨ ᱣᱟᱞᱟ᱾ ᱥᱩᱭᱮᱴᱟᱨ᱾ ᱦᱳᱭ, ᱥᱩᱭᱮᱴᱟᱨ ᱢᱚᱛᱞᱚᱵ ᱤᱧ ᱫᱚ ᱤᱱᱟᱨ ᱤᱧ ᱢᱮᱱ ᱠᱮᱫᱟ᱾ ᱱᱚᱣᱟ ᱫᱚ ᱠᱟᱱᱟ ᱛᱤᱧ ᱠᱟᱹᱴᱤᱡ ᱥᱤᱢᱯᱚᱞ ᱜᱮᱭᱟ᱾ ᱱᱚᱜᱼᱚᱭ᱾ ᱟᱫᱚ ᱠᱟᱹᱴᱤᱡ ᱞᱟᱢᱵᱟ ᱧᱚᱜ ᱠᱟᱱᱟ, ᱚᱱᱟ ᱫᱚ ᱱᱟᱦᱟᱜ ᱱᱚᱝᱠᱟ ᱱᱚᱝᱠᱟ ᱠᱟᱛᱮ ᱠᱚᱢ ᱦᱩᱭᱩᱜᱼᱟ᱾ ᱱᱚᱣᱟ ᱫᱚ ᱛᱤᱧ ᱚᱲᱟᱜ ᱤᱱᱟᱨ ᱠᱟᱱᱟ, ᱱᱚᱣᱟ ᱫᱚ ᱛᱤᱧ ᱥᱠᱩᱞ ᱤᱱᱟᱨ᱾ ᱟᱪᱪᱷᱟ, ᱠᱟᱹᱴᱤᱡ ᱜᱷᱮᱲ ᱜᱷᱮᱲ ᱱᱟᱜ ᱥᱟᱰᱮ ᱧᱚᱜᱚᱜᱼᱟ, ᱠᱤᱭᱩᱸᱠᱤ ᱯᱟᱝᱠᱷᱟ ᱞᱮ ᱪᱟᱹᱞᱩ ᱟᱠᱟᱫᱼᱟ᱾ ᱠᱚᱢᱮᱰᱤ ᱜᱮ ᱵᱩᱡᱷᱟᱹᱜᱼᱟ᱾ ᱟᱨ ᱱᱤᱛᱚᱜ ᱫᱚ ᱚᱯᱷ ᱜᱮᱭᱟ᱾ ᱩᱫᱽᱜᱟᱹᱨ ᱛᱤᱧ ᱥᱴᱟᱨᱴ ᱮᱱᱟ᱾ ᱪᱚᱞᱚ ᱛᱚᱵᱮ ᱱᱤᱛᱚᱜ ᱱᱟᱦᱟᱜ ᱱᱚᱣᱟ ᱱᱟᱦᱟᱜ ᱵᱚᱱ ᱟᱱᱵᱚᱠᱥᱤᱝᱟ᱾ ᱱᱚᱣᱟ ᱫᱚ ᱛᱤᱧ ᱟᱹᱰᱤ ᱥᱯᱮᱥᱟᱞ ᱜᱮᱭᱟ᱾ ᱤᱧᱟᱹᱧ ᱦᱟᱛᱟᱣ ᱠᱟᱜᱼᱟ᱾ ᱤᱧ ᱫᱚ, ᱛᱚᱵᱮ ᱤᱧ ᱫᱚ ᱦᱟᱱᱟ ᱦᱟᱛᱟᱣᱟᱹᱧ, ᱯᱮᱱᱥᱤᱞ ᱠᱟᱞᱟᱨ᱾ ᱯᱮᱱᱥᱤᱞ ᱠᱟᱞᱟᱨ ᱱᱚᱣᱟᱧ ᱤᱭᱩᱡᱽ ᱦᱚᱪᱚ ᱟᱢ ᱫᱚ, ᱯᱮᱱᱥᱤᱞ ᱚᱱᱟᱧ ᱤᱭᱩᱡᱽ ᱦᱚᱪᱚ ᱟᱢᱟ᱾ ᱣᱟᱣ, ᱟᱹᱰᱤ ᱪᱮᱦᱨᱟ᱾ ᱚ, ᱯᱟᱹᱪᱷᱞᱟᱹ ᱠᱷᱚᱱᱤᱧ ᱠᱷᱩᱞᱟᱹᱣ ᱠᱟᱜᱼᱟ, ᱟᱹᱰᱤ ᱪᱮᱦᱨᱟ ᱠᱟᱱᱟ᱾ ᱱᱚᱣᱟ ᱨᱮ 24 ᱥᱮᱰᱥ ᱠᱟᱱᱟ᱾ ᱚᱱᱟ ᱨᱮ ᱜᱳᱞᱰᱮᱱ ᱟᱨ ᱜᱨᱮ᱾ ᱱᱚᱜᱼᱚᱭ ᱚᱞ ᱟᱠᱟᱜᱼᱟ ᱠᱚ 24 ᱫᱚ ᱵᱟᱝ ᱜᱮ, 26 ᱥᱮᱰᱥ᱾ ᱱᱚᱜᱼᱚᱭ ᱱᱚᱰᱮ ᱠᱚ ᱚᱞ ᱠᱟᱜᱼᱟ᱾ 26 ᱥᱮᱰᱥ᱾ ᱟᱨ ᱱᱚᱣᱟ ᱮᱠᱥᱴᱨᱟ ᱧᱟᱢᱚᱜᱼᱟ ᱱᱩᱭ ᱥᱟᱞᱟᱜ᱾ ᱫᱚ ᱯᱤᱝᱠ᱾ ᱢᱤᱫᱴᱮᱱ᱾ ᱱᱩᱭ ᱫᱚ ᱯᱟᱞᱮ ᱞᱟᱭᱤᱴ ᱯᱤᱝᱠ ᱟᱨ ᱱᱩᱭ ᱰᱟᱨᱠ ᱯᱤᱝᱠ ᱟᱨ green, green, dark green, dark green, white. ᱤᱧ ᱫᱚ ᱵᱟᱹᱧ ᱴᱷᱤᱠᱟᱹᱭᱮᱫᱼᱟ᱾ ᱨᱮᱰ᱾ ᱛᱚᱵᱮ ᱠᱷᱟᱥ ᱵᱟᱛ ᱱᱚᱣᱟ ᱜᱮ ᱠᱟᱱᱟ ᱠᱤ ᱤᱧ ᱤᱱᱟᱹᱜ ᱪᱮᱦᱨᱟ ᱠᱟᱞᱟᱨ ᱤᱧ ᱦᱟᱛᱟᱣ ᱠᱟᱜᱼᱟ᱾ ᱟᱨ ᱛᱤᱧ ᱠᱟᱞᱟᱨ ᱢᱮᱱᱟᱜ ᱜᱮᱭᱟ, ᱟᱫᱚ ᱚᱱᱟ ᱫᱚ ᱯᱮᱱᱥᱤᱞ ᱠᱟᱞᱟᱨ ᱠᱚ ᱠᱟᱱᱟ᱾ ᱟᱨ ᱱᱚᱣᱟ ᱫᱚ ᱤᱧᱟᱹᱜ, ᱢᱚᱛᱞᱚᱵ ᱤᱧᱟᱹᱜ ᱯᱷᱟᱨᱥᱴ ᱴᱟᱭᱤᱢ ᱱᱟ ᱤᱧᱟᱹᱜ ᱤᱧ ᱤᱭᱩᱡᱟ᱾ ᱢᱟᱲᱟᱝ ᱤᱧᱤᱡ ᱜᱟᱛᱮ ᱤᱢᱟᱹᱧᱟᱭ ᱛᱟᱦᱮᱸᱫ ᱥᱠᱩᱞ ᱨᱮ, ᱟᱫᱚ ᱱᱤᱛᱚᱜ ᱫᱚ ᱱᱟᱜ ᱤᱧ ᱦᱚᱸ ᱤᱧᱤᱡ ᱜᱟᱛᱮᱧ ᱮᱢᱟᱭᱟ, ᱠᱤᱭᱩᱸᱠᱤ ᱩᱱᱤ ᱦᱚᱸᱭ ᱮᱢ ᱟᱠᱟᱫᱤᱧᱟ ᱱᱚᱣᱟ ᱠᱚ᱾ ᱟᱪᱪᱷᱟ, ᱛᱚᱵᱮ ᱱᱚᱣᱟ ᱢᱤᱫᱴᱟᱝ ᱧᱮᱞ ᱟᱵᱚᱱ ᱪᱮᱫ ᱞᱮᱠᱟ ᱧᱮᱞᱚᱜᱼᱟ᱾ ᱣᱟᱣ᱾ ᱟᱹᱰᱤ ᱤᱧ ᱦᱚᱸ ᱤᱭᱩᱡᱽ ᱢᱮ᱾ ᱦᱟᱯᱮ ᱛᱟᱭᱱᱚᱢ ᱛᱮ, ᱢᱟᱲᱟᱝ ᱤᱧ ᱤᱭᱩᱡᱟ᱾ ᱚᱠᱟ ᱥᱮᱫ ᱮᱢ ᱫᱮᱠᱷᱟᱭᱟ? ᱱᱚᱛᱮ ᱤᱧ᱾ ᱩᱱᱤ ᱠᱮᱢᱨᱟ ᱯᱮ, ᱤᱧ ᱫᱚ ᱵᱚᱞ᱾ ᱟᱪᱪᱷᱟ᱾ ये सिल्वर है। ᱟᱪᱪᱷᱟ, ᱛᱚᱵᱮ ᱪᱮᱫ ᱞᱮᱠᱟ, ᱢᱚᱛᱞᱚᱵ, ᱦᱟᱯᱮ, ᱟᱨ ᱛᱮᱦᱮᱧ ᱫᱚ ᱦᱩᱭᱱᱟ ᱛᱟᱞᱮ, ᱯᱟᱯᱟᱭ ᱪᱟᱞᱟᱣ ᱞᱮᱱᱟ ᱛᱟᱦᱮᱸ ᱡᱟᱦᱮᱨ ᱜᱚᱴ ᱯᱩᱡᱟ ᱵᱟᱠᱷᱨᱟ, ᱟᱨ ᱛᱮᱦᱮᱧ ᱫᱚ ᱛᱟᱞᱮ ᱜᱚᱴ ᱯᱩᱡᱟ ᱦᱩᱭ ᱞᱮᱱᱟ, ᱟᱨ ᱜᱟᱯᱟ ᱫᱚ ᱠᱟᱱᱟ ᱛᱟᱞᱮ ᱫᱟᱠᱟ ᱱᱟᱦᱟᱜ ᱞᱮ ᱵᱮᱱᱟᱣᱟ, ᱟᱨᱦᱚᱸ ᱩᱛᱩ, ᱡᱤᱞ, ᱡᱮᱛᱮ ᱠᱚ ᱱᱟᱦᱟᱜ ᱞᱮ ᱵᱮᱱᱟᱣᱟ, ᱟᱨ ᱚᱱᱟ ᱠᱚᱧ ᱫᱮᱠᱷᱟᱣ ᱟᱯᱮᱭᱟ᱾ ᱟᱨ ᱦᱚᱞᱟ ᱫᱚ ᱵᱟᱝᱜᱮ, ᱜᱟᱯᱟ, ᱥᱚᱨᱤ, ᱢᱮᱭᱟᱝ ᱠᱚ ᱢᱮᱱᱟ᱾ ᱦᱳᱭ, ᱢᱮᱭᱟᱝ ᱫᱚ ᱱᱟᱦᱟᱜ ᱠᱷᱩᱱᱴᱟᱹ ᱠᱟᱱᱟ, ᱟᱨ ᱠᱷᱩᱱᱴᱟᱹ ᱨᱮᱱᱟᱜ ᱦᱚᱸᱧ ᱫᱮᱠᱷᱟᱣ ᱟᱯᱮᱭᱟ᱾ ᱵᱟᱹᱨᱩᱫ ᱠᱚ ᱰᱷᱟᱨᱮᱜᱼᱟ᱾ ᱟᱨ ᱠᱷᱩᱱᱴᱟᱹ ᱣᱟᱞᱟ ᱵᱞᱚᱜ ᱦᱚᱸᱧ ᱫᱮᱠᱷᱟᱣ ᱟᱯᱮᱭᱟ᱾ ᱠᱷᱩᱱᱴᱟᱹ ᱫᱚ ᱱᱟᱦᱟᱜ ᱤᱧ ᱫᱟᱹᱲ ᱫᱟᱲᱮᱭᱟᱜ ᱟᱹᱧ ᱥᱮ ᱵᱟᱝ ᱜᱮ, ᱤᱧ ᱱᱚᱝᱠᱟᱱᱟᱜ ᱫᱚᱛᱚ ᱠᱤᱱ ᱦᱟᱛᱟᱣ ᱟᱠᱟᱫᱤᱧᱟ ᱥᱮ᱾ ᱪᱷᱳᱴᱤ, ᱱᱤᱛᱚᱜ ᱵᱚᱱᱫ ᱠᱟᱜ ᱢᱮ᱾ ᱱᱚᱣᱟ ᱫᱟᱞ᱾ ᱛᱚᱵᱮ ᱟᱨ ᱠᱷᱩᱱᱴᱟᱹ ᱠᱚ ᱱᱟᱦᱟᱜ ᱦᱩᱭᱩᱜᱼᱟ᱾ ᱟᱨ ᱱᱤᱛᱚᱜ ᱤᱱᱟᱹᱜ ᱴᱟᱭᱤᱢ ᱵᱟᱹᱧ ᱧᱟᱢᱮᱜᱼᱟ ᱵᱞᱚᱜ ᱵᱮᱱᱟᱣ ᱵᱟᱠᱷᱨᱟ, ᱠᱤᱭᱩᱸᱠᱤ ᱥᱮᱛᱟᱜ 6:30 ᱵᱟᱠᱷᱟᱡ 6 ᱵᱟᱡᱮ ᱵᱮᱨᱮᱫᱚᱜ ᱢᱮ ᱥᱠᱩᱞ ᱵᱟᱠᱷᱨᱟ, ᱟᱨ 7:30 ᱵᱟᱡᱮ ᱥᱠᱩᱞ, ᱟᱨ 1:40 ᱨᱤᱧ ᱪᱷᱩᱴᱤᱜᱼᱟ᱾ ᱞᱟᱹᱭ ᱯᱮ, 1:40 ᱨᱤᱧ ᱪᱷᱩᱴᱤᱜᱼᱟ ᱟᱨ ᱣᱟᱞ ᱢᱮᱜᱟᱡᱤᱱ ᱟᱞᱟᱧ ᱵᱮᱱᱟᱣᱟ᱾ ᱛᱚᱵᱮ ᱡᱮᱛᱮ ᱴᱟᱭᱤᱢ ᱢᱟᱛᱚ ᱛᱤᱧ ᱵᱮᱠᱟᱨ, ᱢᱚᱛᱞᱚᱵ, ᱤᱭᱩᱡᱽ ᱚᱱᱟ ᱨᱮ᱾ ᱛᱚᱵᱮ ᱱᱤᱛᱚᱜ ᱴᱟᱭᱤᱢ ᱤᱧ ᱧᱟᱢ ᱟᱠᱟᱫᱼᱟ, ᱟᱨ ᱱᱤᱛᱚᱜ ᱥᱟᱰᱮ ᱠᱟᱱᱟ ᱱᱟᱦᱟᱜ 7, ᱦᱟᱯᱮ, ᱯᱟᱯᱟ, ᱵᱟᱹᱧ ᱴᱷᱤᱠᱟᱹᱭᱮᱫᱼᱟ᱾ 20᱾ ᱦᱮᱸ? 7:20᱾ ᱱᱤᱛᱚᱜ 7:20 ᱥᱟᱰᱮ ᱠᱟᱱᱟ, ᱟᱨ ᱱᱤᱛᱚᱜ 7:20 ᱨᱮ ᱵᱞᱚᱜ ᱤᱧ ᱵᱮᱱᱟᱣᱮᱫᱼᱟ᱾ ᱱᱤᱛᱚᱜ 7:20 ᱨᱤᱧ ᱵᱮᱱᱟᱣᱮᱫᱼᱟ, ᱟᱨ ᱱᱤᱛᱚᱜ ᱟᱹᱭᱩᱵ ᱟᱠᱟᱱᱟ, ᱟᱨ ᱥᱮᱛᱟᱜ ᱫᱚ ᱯᱩᱨᱟᱹᱧ ᱵᱤᱡᱤᱧ ᱛᱟᱦᱮᱸ ᱞᱮᱱᱟ, ᱟᱨ ᱱᱤᱛᱚᱜ ᱟᱹᱭᱩᱵ ᱟᱠᱟᱱᱟ, ᱛᱚᱵᱮ ᱟᱹᱭᱩᱵ ᱥᱚᱢᱚᱭ ᱧᱟᱢ ᱠᱮᱜᱼᱟ ᱛᱮᱦᱮᱧ, ᱛᱚᱵᱮ ᱛᱮᱦᱮᱧ ᱵᱮᱱᱟᱣᱮᱫᱼᱟ᱾ ᱟᱨ ᱱᱤᱛᱚᱜ ᱦᱚᱸ ᱫᱤᱯᱟᱵᱚᱞᱤ ᱜᱮ ᱪᱟᱹᱞᱩᱜ ᱠᱟᱱᱟ, ᱟᱨ ᱱᱤᱛᱚᱜ ᱟᱹᱰᱤ ᱥᱚᱠᱛᱚ ᱵᱚᱢ ᱠᱚ ᱰᱷᱟᱹᱣ ᱮ ᱰᱷᱟᱹᱣ, ᱟᱨ ᱤᱧᱟᱹᱜ ᱞᱩᱛᱩᱨ ᱛᱤᱧ ᱯᱷᱟᱲᱚᱜ ᱠᱟᱱᱟ᱾ ᱦᱳᱢᱣᱟᱨᱠ ᱤᱧ ᱵᱮᱱᱟᱣ᱾ ᱣᱟᱣ! ᱛᱤᱱᱟᱹᱜ ᱪᱮᱦᱨᱟᱧ ᱧᱮᱞ ᱠᱮᱫ ᱛᱟᱦᱮᱸᱫ, ᱟᱯᱮ ᱵᱟᱯᱮ ᱧᱮᱞ ᱞᱟᱜᱼᱟ᱾ ᱟᱪᱪᱷᱟ, ᱛᱚᱵᱮ ᱤᱧ ᱡᱤᱥ ᱫᱤᱱ ᱱᱟᱜ ᱵᱟᱹᱨᱩᱫ ᱠᱚᱨᱮᱧ ᱰᱷᱟᱹᱣᱟ, ᱩᱥ ᱫᱤᱱ ᱱᱟᱜ ᱤᱧ ᱫᱮᱠᱷᱟᱣ ᱟᱯᱮ ᱪᱮᱫ ᱞᱮᱠᱟ, ᱧᱮᱞᱤᱧ ᱯᱮ ᱱᱟᱜ ᱤᱧ ᱪᱮᱫ ᱞᱮᱠᱟᱧ ᱯᱷᱩᱨᱟᱹᱭᱮᱫᱼᱟ᱾ ᱟᱫᱚ ᱵᱚᱛᱚᱨ ᱜᱤᱧ ᱵᱩᱡᱷᱟᱹᱣᱮᱫᱼᱟ, ᱠᱤᱭᱩᱸᱠᱤ ᱤᱧ ᱤᱱᱟᱹᱜ ᱯᱟᱹᱪᱷᱞᱟᱹ ᱨᱮ ᱥᱟᱵ ᱦᱩᱭᱩᱜᱼᱟ ᱱᱟᱜ ᱫᱚᱛᱚ ᱠᱚᱛᱤᱧ᱾ ᱟᱪᱪᱷᱟ, ᱡᱟᱦᱟᱸᱭ ᱜᱮ ᱢᱮᱱᱟᱜ ᱯᱮᱭᱟ, ᱯᱟᱯᱟ ᱢᱮᱛᱟᱭ ᱯᱮ ᱠᱚᱢᱮᱱᱴ ᱨᱮ ᱠᱤ ᱤᱧᱟᱹᱜ ᱫᱚᱛᱚᱭ ᱥᱟᱵ ᱢᱟ ᱯᱟᱹᱪᱷᱞᱟᱹ ᱠᱷᱚᱱ, ᱦᱮᱸ ᱪᱮ? ᱛᱚᱵᱮ ᱴᱷᱤᱠ ᱜᱮ, ᱪᱮᱫ ᱞᱮᱠᱟ ᱯᱮ ᱵᱩᱡᱷᱟᱹᱣ ᱠᱮᱜᱼᱟ ᱤᱧᱟᱹᱜ ᱵᱮᱥᱴ ᱟᱨ ᱥᱚᱯᱤᱝ, ᱢᱚᱛᱞᱚᱵ ᱥᱩᱱᱫᱚᱨᱱᱚᱜᱚᱨ ᱥᱚᱯᱤᱝ ᱣᱟᱞᱟ ᱵᱞᱚᱜ ᱞᱟᱹᱭᱟᱹᱧ ᱯᱮ᱾ ᱟᱨ ᱞᱟᱹᱭᱟᱹᱧ ᱯᱮ ᱱᱟᱜ ᱠᱚᱢᱮᱱᱴᱥ ᱨᱮ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱹᱰᱤ ᱪᱮᱦᱨᱟ ᱯᱮ ᱵᱩᱡᱷᱟᱹᱣ ᱠᱮᱫ ᱠᱷᱟᱱ ᱞᱟᱭᱤᱠ ᱦᱚᱸ ᱟᱨ ᱠᱚᱢᱮᱱᱴ ᱦᱚᱸ ᱟᱨ ᱥᱮᱭᱟᱨ ᱟᱨ ᱥᱟᱵᱥᱠᱨᱟᱭᱤᱵ ᱦᱚᱸ ᱤᱫᱤ ᱛᱚᱨᱟᱭ ᱯᱮ᱾ ᱟᱨ ᱡᱟᱦᱟᱸᱭ ᱡᱟᱦᱟᱸᱭ ᱱᱟᱭᱟ ᱱᱟᱭᱟ ᱧᱮᱞ ᱮᱫ ᱛᱤᱧ ᱵᱷᱤᱰᱤᱭᱳ ᱟᱨ ᱤᱧᱟᱹᱜ ᱱᱤᱭᱩ ᱱᱤᱭᱩ ᱵᱞᱚᱜᱥ ᱠᱚ ᱱᱟᱜ ᱦᱤᱡᱩᱜᱼᱟ ᱟᱹᱰᱤ ᱪᱮᱦᱨᱟ ᱪᱮᱦᱨᱟ ᱣᱟᱞᱟ᱾ ᱛᱚ ᱟᱨᱦᱚᱸ ᱱᱟᱜ ᱤᱧ ᱥᱴᱟᱨᱴ ᱞᱟᱹᱜᱤᱫᱟ ᱱᱤᱭᱩ ᱪᱮᱱᱮᱞ ᱨᱮ, ᱛᱚᱵᱮ ᱚᱱᱟ ᱨᱮᱦᱚᱸ ᱧᱮᱞ ᱯᱮ ᱜᱮ᱾ ᱟᱨ ᱱᱤᱛᱚᱜ ᱫᱚ ᱱᱟᱜ ᱯᱩᱨᱟᱱᱟ ᱪᱮᱱᱮᱞ ᱨᱮᱜᱤᱧ ᱟᱯᱞᱳᱰᱮᱜᱼᱟ᱾ ᱛᱚᱵᱮ ᱢᱤᱫᱴᱟᱝ ᱫᱚ ᱠᱟᱱᱟ ᱛᱟᱦᱮᱸᱫ ᱯᱩᱨᱟᱱᱟ ᱣᱟᱞᱟ ᱠᱟᱴᱠᱚᱢ ᱯᱟᱸᱡᱟ, ᱟᱨ ᱱᱤᱛᱚᱜ ᱫᱚ ᱡᱟᱦᱟᱸ ᱨᱮ ᱢᱟᱢᱢᱤ ᱠᱟᱹᱢᱤᱭᱮᱫᱟᱭ, ᱚᱱᱟ ᱫᱚ ᱠᱟᱱᱟ ᱱᱤᱠᱤᱛᱟ ᱦᱮᱢᱵᱨᱚᱢ ᱵᱞᱚᱜᱥ᱾ ᱟᱨ ᱱᱤᱛᱚᱜ ᱫᱚ ᱱᱟᱜ ᱮᱴᱟᱜ ᱪᱮᱱᱮᱞ ᱱᱟᱜ ᱤᱧ ᱠᱷᱩᱞᱟᱹᱭᱟ, ᱚᱱᱟ ᱫᱚ ᱱᱟᱜ ᱞᱤᱝᱠ ᱨᱮ ᱱᱟᱜ ᱤᱧ ᱮᱢᱟ, ᱚᱠᱟᱴᱟᱜ ᱧᱩᱛᱩᱢ ᱛᱤᱧ ᱮᱢᱮᱜᱼᱟ, ᱚᱱᱟ ᱠᱚ ᱱᱟᱜ ᱧᱮᱞ ᱯᱮ᱾ ᱳᱠᱮ, ᱴᱷᱤᱠ᱾ Thank you for watching. Goodbye.